ᱡᱚᱦᱟᱨ ᱜᱮ ᱵᱚᱭᱦᱟ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱯᱟᱪᱮ ᱵᱮᱥ ᱨᱮᱜᱮ ᱢᱮᱱᱟᱜ ᱯᱮ ᱛᱟᱵᱚᱱᱟ? ᱵᱮᱥ ᱨᱮᱜᱮ ᱛᱟᱦᱮᱱ ᱛᱟᱵᱚᱱ ᱯᱮ, ᱟᱹᱰᱤ ᱵᱷᱟᱹᱜᱤ ᱨᱮ ᱛᱟᱦᱮᱱ ᱛᱟᱵᱚᱱ ᱯᱮ᱾ ᱛᱮᱦᱮᱧ ᱢᱤᱫᱴᱮᱱ ᱱᱟᱣᱟ ᱡᱤᱱᱤᱥ ᱵᱚᱱ ᱧᱮᱞᱟ, ᱚᱱᱟ ᱫᱚ ᱦᱩᱭᱩᱜ ᱠᱟᱱᱟ ᱦᱚᱴ ᱥᱯᱨᱤᱝ ᱠᱚᱢᱯᱞᱮᱠᱥ ᱟᱴᱨᱤ᱾ ᱟᱵᱚ ᱩᱰᱤᱥᱟ ᱯᱚᱱᱚᱛ ᱠᱷᱚᱨᱫᱟ ᱡᱤᱞᱟᱹ ᱨᱮ ᱱᱚᱝᱠᱟᱱ ᱧᱮᱧᱮᱞᱤᱭᱟᱹ, ᱧᱮᱧᱮᱞᱟᱱ ᱡᱤᱱᱤᱥ ᱢᱮᱱᱟᱜᱼᱟ, ᱡᱳᱴᱟ ᱠᱤ ᱥᱟᱞᱟᱥ ᱨᱮ ᱟᱸᱡᱚᱢ ᱠᱟᱛᱮ ᱦᱮᱡ ᱥᱮᱴᱮᱨ ᱦᱩᱭ ᱞᱮᱱᱟ ᱱᱚᱣᱟ ᱧᱮᱧᱮᱞ, ᱚᱱᱟ ᱡᱟᱭᱜᱟ ᱪᱮᱛᱟᱱ ᱨᱮ᱾ ᱱᱚᱜᱼᱚᱭ ᱟᱹᱱᱤᱡ ᱚᱱᱟ ᱡᱟᱭᱜᱟ ᱫᱚ ᱧᱮᱞ ᱞᱮᱠᱷᱟᱱ ᱫᱚ ᱟᱹᱰᱤ ᱠᱷᱩᱵ ᱯᱷᱟᱭᱤᱱ ᱯᱷᱟᱭᱞᱟ ᱯᱷᱟᱭᱞᱤ ᱡᱟᱭᱜᱟ ᱜᱮ ᱦᱚᱸ ᱛᱟᱞᱟ ᱵᱟᱹᱫᱽ ᱨᱮ ᱢᱮᱱᱟᱜᱼᱟ᱾ ᱱᱚᱣᱟ ᱡᱟᱭᱜᱟ ᱯᱩᱠᱷᱨᱤ ᱟᱲᱮ ᱞᱮᱠᱟ ᱜᱚᱴᱟ ᱫᱷᱟᱨᱮ ᱢᱮᱱᱟᱜᱼᱟ᱾ ᱚᱱᱟ ᱛᱟᱞᱟᱨᱮ ᱢᱤᱫᱴᱟᱝ ᱱᱚᱝᱠᱟᱱ ᱡᱤᱱᱤᱥ ᱢᱮᱱᱟᱜᱼᱟ, ᱡᱳᱴᱟ ᱠᱤ ᱥᱤᱛᱩᱝ, ᱡᱟᱹᱯᱩᱫ, ᱦᱚᱭ, ᱨᱟᱵᱟᱝ ᱥᱚᱵᱮᱱ ᱥᱚᱢᱚᱭ ᱜᱮ, ᱡᱚᱛᱚ ᱥᱚᱢᱚᱭ ᱜᱮ ᱱᱚᱝᱠᱟᱱ ᱫᱟᱜ ᱥᱮᱛᱮᱧᱚᱜ ᱠᱟᱱᱟ, ᱡᱳᱴᱟ ᱠᱤ ᱞᱟᱹᱭ ᱛᱮᱦᱚᱸ ᱵᱟᱝ ᱜᱟᱱᱚᱜᱼᱟ ᱟᱨ ᱧᱮᱞ ᱛᱮᱦᱚᱸ ᱵᱟᱝ ᱯᱟᱹᱛᱭᱟᱹᱜᱼᱟ᱾ ᱡᱩᱫᱤ ᱡᱟᱦᱟᱸ ᱛᱤᱥᱚᱜ ᱱᱚᱰᱮ ᱯᱮ ᱦᱤᱡᱩᱜᱼᱟ, ᱯᱮ ᱧᱮᱞᱟ, ᱛᱚᱵᱮ ᱯᱮ ᱧᱮᱞ ᱵᱟᱲᱟᱭ ᱫᱟᱲᱮᱭᱟᱜᱼᱟ᱾ ᱵᱟᱝ ᱫᱚ ᱵᱚᱸᱜᱟ ᱫᱟᱲᱮ, ᱵᱟᱝ ᱫᱚ ᱛᱮᱭᱟᱨ ᱫᱟᱲᱮ᱾ ᱱᱚᱣᱟ ᱢᱤᱨᱛᱷᱤᱠᱟ ᱚᱠᱚᱭᱮ ᱵᱮᱱᱟᱣ ᱟᱠᱟᱫᱼᱟ, ᱩᱱᱤ ᱫᱚ ᱯᱟᱞᱮ ᱵᱚᱸᱜᱟ ᱜᱮ ᱦᱩᱭ ᱠᱚᱜᱼᱟᱭ᱾ ᱟᱨ ᱠᱷᱟᱹᱞᱤ ᱵᱚᱸᱜᱟ ᱫᱚ ᱢᱤᱫ ᱴᱷᱮᱱ ᱫᱚ ᱵᱟᱝᱟ, ᱜᱚᱴᱟ ᱫᱩᱱᱤᱭᱟᱹ ᱡᱟᱠᱟᱛ ᱢᱮᱱᱟᱜ ᱠᱚᱣᱟ᱾ ᱱᱚᱣᱟ ᱱᱚᱰᱮ ᱯᱨᱚᱢᱟᱬᱚᱜ ᱠᱟᱱᱟ᱾ ᱡᱩᱫᱤ ᱚᱠᱚᱭᱟᱜ ᱢᱚᱱᱮ ᱨᱮ ᱵᱚᱸᱜᱟ ᱯᱟᱹᱛᱭᱟᱹᱣ ᱢᱮᱱᱟᱜ ᱛᱟᱵᱚᱱᱟ, ᱛᱚᱵᱚ ᱧᱮᱞᱟ ᱛᱮᱦᱮᱧ ᱚᱱᱟ ᱟᱹᱰᱤ ᱟᱥᱪᱚᱨᱡᱚ ᱡᱤᱱᱤᱥ ᱳᱰᱤᱥᱟ ᱨᱮᱭᱟᱜ ᱠᱷᱚᱨᱫᱟ ᱡᱤᱞᱟᱹ ᱨᱮ ᱟᱴᱨᱤ ᱢᱮᱱᱛᱮ ᱡᱟᱭᱜᱟ ᱨᱮ, ᱚᱱᱟ ᱫᱚᱠᱚ ᱢᱮᱛᱟᱜ ᱠᱟᱱᱟ ᱱᱚᱜᱼᱚᱭ ᱟᱱᱟᱝ ᱚᱱᱟ ᱡᱟᱭᱜᱟ, ᱚᱱᱟ ᱢᱮᱱ ᱡᱟᱭᱜᱟ ᱩᱥᱱᱚ ᱯᱨᱚᱥᱚᱵᱚᱱᱚ᱾ ᱴᱷᱤᱠ ᱜᱮᱭᱟ, ᱚᱱᱟ ᱢᱟᱲᱟᱝ ᱨᱮ, ᱚᱱᱟ ᱧᱮᱞ ᱢᱟᱲᱟᱝ ᱨᱮ ᱟᱨ ᱵᱟᱨᱭᱟ ᱠᱩᱸᱰᱟᱹ ᱨᱮ ᱥᱮᱛᱮᱧᱚᱜ ᱠᱟᱱᱟ ᱫᱟᱜ᱾ ᱱᱚᱜᱼᱚᱭ ᱢᱤᱫᱴᱟᱝ, ᱱᱚᱣᱟ ᱨᱮᱦᱚᱸ ᱱᱚᱝᱠᱟ ᱜᱮ ᱥᱮᱛᱮᱧᱚᱜ ᱠᱟᱱᱟ, ᱠᱤᱱᱛᱩ ᱦᱟᱱᱟ ᱠᱷᱚᱱ ᱫᱚ ᱱᱟᱥᱮᱱᱟᱜ ᱠᱚᱢ ᱫᱷᱟᱨᱟ ᱞᱚᱞᱚ᱾ ᱱᱚᱣᱟ ᱨᱮᱫᱚ ᱦᱚᱲ ᱠᱚ ᱛᱩᱯᱩ ᱫᱟᱲᱮᱭᱟᱜ ᱠᱟᱱᱟ, ᱦᱚᱲ ᱠᱚ ᱯᱟᱭᱨᱟ ᱫᱟᱲᱮᱭᱟᱜ ᱠᱟᱱᱟ᱾ ᱠᱤᱱᱛᱩ ᱟᱨ ᱢᱮᱱ ᱠᱩᱸᱰ ᱚᱠᱟ ᱚᱱᱟ ᱩᱥᱱᱚ ᱯᱨᱚᱥᱚᱵᱚᱱ ᱚᱠᱟᱨᱮ ᱚᱞ ᱞᱮᱱᱟ, ᱚᱸᱰᱮ ᱫᱚ ᱦᱚᱲ ᱦᱚᱸ ᱵᱟᱠᱚ ᱟᱬᱜᱚ ᱫᱟᱲᱮᱭᱟᱜᱼᱟ ᱟᱨ ᱚᱸᱰᱮᱱᱟᱜ ᱞᱚᱞᱚ ᱫᱚ ᱵᱟᱠᱚ ᱥᱟᱦᱟᱣ ᱫᱟᱲᱮᱭᱟᱜᱼᱟ᱾ ᱱᱚᱜᱼᱚᱭ ᱡᱟᱹᱱᱤᱡ ᱥᱮᱠᱮᱱᱰ ᱠᱩᱸᱭ, ᱥᱮᱠᱮᱱᱰ ᱜᱟᱹᱰᱭᱟᱹ ᱵᱟ ᱥᱮᱠᱮᱱᱰ ᱥᱮᱛᱮᱧᱚᱜ ᱡᱟᱭᱜᱟ ᱨᱮᱫᱚ ᱦᱚᱲ ᱠᱚᱠᱚ ᱛᱩᱯᱩᱱ ᱠᱟᱱᱟ᱾ ᱱᱚᱣᱟ ᱫᱟᱜ ᱫᱚ ᱩᱱᱟᱹᱝ ᱫᱚ ᱵᱟᱝ ᱞᱚᱞᱚᱣᱟ, ᱠᱤᱱᱛᱩ ᱥᱟᱞᱟ ᱥᱚᱲᱮ ᱟᱬᱜᱚ ᱞᱮᱠᱷᱟᱱ ᱫᱚ ᱪᱩᱢᱩᱞ ᱢᱩᱨᱤ ᱠᱟᱛᱮ ᱫᱚᱱ ᱨᱟᱠᱟᱵᱼᱟᱭ᱾ ᱛᱚᱵᱚ ᱧᱮᱞᱟ, ᱚᱱᱠᱟᱛᱮ ᱡᱚᱛᱚ ᱨᱮ ᱢᱚᱬᱮ ᱜᱚᱴᱟᱝ ᱢᱮᱱᱟᱜᱼᱟ᱾ ᱱᱚᱜᱼᱚᱭ ᱱᱚᱰᱮ ᱵᱟᱨᱭᱟ ᱵᱚᱱ ᱧᱮᱞ ᱠᱮᱜᱼᱟ, ᱱᱤᱭᱟᱹ ᱯᱚᱨᱮ ᱟᱨᱦᱚᱸ ᱟᱨ ᱵᱟᱨᱭᱟ ᱵᱚᱱ ᱧᱮᱞᱟ, ᱦᱟᱱᱟ ᱫᱷᱟᱨᱮ ᱨᱮ ᱢᱮᱱᱟᱜᱼᱟ᱾ ᱱᱚᱜᱼᱚᱭ ᱱᱚᱣᱟ ᱫᱷᱟᱨᱮ ᱨᱮ ᱵᱟᱨᱭᱟ, ᱟᱨ ᱦᱟᱱᱟ ᱫᱷᱟᱨᱮ ᱵᱚ ᱪᱟᱞᱟᱜᱼᱟ᱾ ᱦᱟᱱᱟ ᱫᱷᱟᱨᱮ ᱱᱚᱝᱠᱟᱛᱮ ᱦᱚᱨ ᱟᱹᱪᱩᱨ ᱟᱠᱟᱱᱟ, ᱱᱚᱣᱟ ᱯᱟᱹᱪᱨᱤ ᱢᱮᱱᱟᱜᱼᱟ᱾ ᱱᱚᱣᱟ ᱯᱟᱹᱪᱨᱤ ᱦᱟᱱᱟ ᱫᱷᱟᱨᱮ ᱨᱮ ᱦᱚᱸ ᱚᱱᱠᱟᱜᱮ ᱵᱟᱨᱭᱟ ᱜᱮ ᱠᱩᱸᱰᱟᱹ ᱢᱮᱱᱟᱜᱼᱟ᱾ ᱚᱱᱠᱟᱛᱮ ᱱᱚᱰᱮ ᱫᱚ ᱯᱩᱱᱭᱟ ᱠᱩᱸᱰᱟᱹ ᱢᱮᱱᱟᱜᱼᱟ᱾ ᱚᱱᱮ ᱱᱚᱜᱼᱚᱭ ᱢᱤᱫᱴᱟᱝ, ᱟᱨ ᱦᱟᱱᱮ ᱦᱟᱱᱟ ᱫᱷᱟᱨᱮ ᱨᱮ ᱢᱤᱫᱴᱟᱝ᱾ ᱱᱚᱣᱟ ᱨᱮᱫᱚ ᱦᱚᱲ ᱠᱚᱠᱚ ᱟᱬᱜᱚᱱ ᱠᱟᱱᱟ ᱟᱨ ᱠᱚ ᱟᱬᱜᱚ ᱫᱟᱲᱮᱭᱟᱜ ᱠᱟᱱᱟ, ᱡᱟᱸᱜᱟ ᱠᱚᱠᱚ ᱟᱹᱵᱩᱠ ᱫᱟᱲᱮᱭᱟᱜ ᱠᱟᱱᱟ᱾ ᱠᱤᱱᱛᱩ ᱚᱠᱟ ᱡᱮ ᱢᱮᱱ ᱠᱩᱸᱰᱟᱹ ᱱᱤᱛᱚᱜ ᱱᱟᱦᱟᱜ ᱵᱚᱱ ᱧᱮᱞᱟ, ᱠᱩᱸᱭ ᱞᱮᱠᱟ ᱠᱚ ᱥᱚᱨᱠᱟᱨ ᱟᱜ ᱯᱨᱚᱥᱟᱥᱚᱱ ᱛᱮ ᱚᱱᱟ ᱠᱩᱸᱭ ᱞᱮᱠᱟ ᱠᱚ ᱵᱟᱜᱟᱣ ᱟᱠᱟᱫᱼᱟ, ᱡᱮᱴᱟ ᱠᱤ ᱚᱸᱰᱮ ᱦᱚᱲ ᱟᱞᱚ ᱠᱚ ᱟᱬᱜᱚ ᱫᱟᱲᱮᱭᱟᱜ ᱢᱟ ᱟᱨ ᱦᱚᱲ ᱛᱤ ᱟᱞᱚ ᱠᱚ ᱡᱚᱵᱮ ᱫᱟᱲᱮᱭᱟᱜ ᱢᱟ᱾ ᱚᱱᱟ ᱫᱚ ᱟᱵᱚ ᱫᱟᱠᱟ ᱪᱚᱸᱫᱟᱭ ᱡᱚᱦᱚᱜ ᱡᱮᱢᱛᱤ ᱫᱟᱜ ᱦᱮᱰᱮᱡᱚᱜ ᱠᱟᱱᱟ, ᱯᱩᱨᱟᱹᱯᱩᱨᱤ ᱥᱤᱱᱟᱹᱢ ᱚᱱᱠᱟ ᱜᱮ, ᱚᱱᱟ ᱠᱷᱚᱱ ᱫᱚ ᱟᱨᱦᱚᱸ ᱡᱳᱨ ᱜᱮ ᱦᱮᱰᱮᱡᱚᱜ ᱠᱟᱱᱟ᱾ ᱡᱮᱴᱟ ᱠᱤ ᱢᱤᱫ ᱠᱟᱴᱷᱟ ᱜᱟᱱ ᱪᱟᱣᱞᱮᱢ ᱩᱵ ᱞᱮᱠᱷᱟᱱ ᱫᱚ ᱢᱟᱱᱮ ᱜᱷᱚᱱᱴᱮ ᱦᱚᱸ ᱵᱟᱝ ᱞᱟᱜᱟᱜᱼᱟ, 20-25 ᱢᱤᱱᱤᱴ ᱵᱷᱤᱛᱤᱨ ᱨᱮ ᱠᱷᱟᱱ ᱜᱮ ᱚᱱᱟ ᱫᱚ ᱫᱟᱠᱟ ᱠᱟᱛᱮ ᱫᱟᱠᱟ ᱩᱛᱟᱹᱨ ᱪᱟᱵᱟᱜᱼᱟ ᱡᱚᱛᱚ᱾ ᱚᱱᱟ ᱡᱟᱭᱜᱟ ᱫᱚ ᱦᱩᱭᱩᱜ ᱠᱟᱱᱟ ᱱᱚᱜᱼᱚᱭ ᱱᱚᱰᱮ ᱧᱮᱞ ᱛᱟᱵᱚᱱ ᱯᱮ, ᱵᱮᱥ ᱴᱷᱤᱠ ᱠᱚᱭᱚᱜ ᱴᱷᱤᱠᱟᱹᱭ ᱛᱟᱵᱚᱱ ᱯᱮ᱾ ᱢᱟᱱᱮ ᱱᱚᱣᱟ ᱫᱚ ᱦᱮᱡ ᱠᱟᱛᱮ ᱧᱮᱞ ᱞᱮᱠᱷᱟᱱ ᱫᱚ ᱢᱤᱫᱴᱟᱝ ᱚᱠᱚᱭ ᱦᱚᱸ ᱵᱟᱭ ᱯᱟᱹᱛᱭᱟᱹᱜᱼᱟ, ᱱᱚᱣᱟ ᱫᱟᱜ ᱮ ᱪᱟᱯᱩ ᱞᱮᱠᱷᱟᱱ ᱫᱚ ᱱᱩᱱᱟᱹᱝ ᱯᱚᱦᱚ ᱞᱚᱞᱚ᱾ ᱧᱮᱞ ᱯᱮ ᱵᱚᱭᱦᱟ, ᱚᱠᱟ ᱞᱮᱠᱟ ᱦᱮᱰᱮᱡᱚᱜ ᱠᱟᱱᱟ ᱱᱚᱰᱮᱱᱟᱜ ᱫᱟᱜ᱾ ᱱᱚᱣᱟ ᱧᱮᱞ ᱞᱟᱹᱜᱤᱫ ᱛᱮ ᱫᱩᱨ ᱫᱩᱨ ᱥᱟᱺᱜᱤᱧ ᱥᱟᱺᱜᱤᱧ ᱠᱷᱚᱱ ᱦᱚᱲ ᱠᱚ ᱦᱤᱡᱩᱜ ᱠᱟᱱᱟ ᱱᱚᱣᱟ ᱧᱮᱞ ᱞᱟᱹᱜᱤᱫ᱾ ᱟᱨ ᱢᱤᱫ ᱫᱷᱟᱣ ᱧᱮᱞ ᱞᱮᱠᱷᱟᱱ ᱫᱚ ᱢᱟᱱᱮ ᱢᱚᱱᱮᱨᱮ ᱪᱤᱱᱛᱟᱹ ᱦᱤᱡᱩᱜᱼᱟ, ᱚᱠᱚᱭᱮ ᱵᱮᱱᱟᱣ ᱠᱮᱜᱼᱟ, ᱪᱮᱫ ᱞᱮᱠᱟᱨᱮ ᱱᱚᱰᱮ ᱠᱷᱚᱱ ᱩᱰᱩᱠᱚᱜ ᱠᱟᱱᱟ, ᱚᱱᱟ ᱫᱚ ᱯᱨᱚᱠᱨᱤᱛᱤ ᱥᱮ ᱦᱚᱲᱟᱜ ᱛᱮᱭᱟᱨ? ᱚᱱᱮ ᱩᱱ ᱯᱚᱦᱚ᱾ ᱴᱷᱤᱠ ᱜᱮᱭᱟ, ᱡᱚᱦᱟᱨ ᱜᱚᱢᱠᱮ, ᱢᱟ ᱛᱚᱵᱮ ᱟᱨ ᱡᱟᱦᱟᱸ ᱛᱤᱥᱚᱜ ᱡᱟᱦᱟᱸ ᱨᱮ ᱡᱩᱫᱤ ᱟᱨᱦᱚᱸ ᱱᱚᱝᱠᱟ ᱜᱮ ᱵᱮᱥ ᱠᱷᱚᱵᱚᱨ ᱵᱚᱱ ᱧᱟᱢᱟ, ᱵᱮᱥ ᱧᱮᱧᱮᱞᱟᱱ ᱡᱤᱱᱤᱥ ᱵᱚᱱ ᱧᱟᱢᱟ, ᱛᱚᱵᱮ ᱠᱷᱟᱱ ᱫᱚ ᱱᱤᱦᱟᱹᱛᱤ ᱱᱚᱣᱟ MLT group ᱨᱮ ᱯᱳᱥᱴ ᱞᱟᱹᱜᱤᱫ ᱵᱚᱱ ᱱᱮᱦᱚᱨᱟ ᱟᱨ ᱡᱚᱛᱚ ᱦᱚᱲ ᱠᱚᱜᱮ ᱯᱮ ᱧᱮᱞ ᱫᱟᱲᱮᱭᱟᱜ ᱛᱟᱵᱚᱱᱟ᱾ ᱢᱟ ᱛᱚᱵᱮ ᱡᱚᱦᱟᱨ ᱜᱮ᱾